ᱟᱹᱫᱤᱵᱟᱹᱥᱤ ᱫᱚᱨᱯᱚᱱ ᱧᱮᱧᱮᱞ ᱠᱟᱱ ᱥᱟᱱᱟᱢ ᱧᱮᱧᱮᱞᱤᱭᱟᱹ ᱠᱚ ᱜᱩᱱ ᱢᱟᱱᱟᱣ, ᱡᱚᱦᱟᱨ ᱟᱨ ᱥᱟᱨᱦᱟᱣ᱾ ᱛᱮᱦᱮᱧ ᱢᱤᱫᱴᱟᱝ ᱱᱟᱜᱟᱢ ᱵᱚᱱ ᱯᱟᱱᱛᱮᱭᱟ, ᱡᱟᱦᱟᱸ ᱱᱟᱜᱟᱢ ᱚᱞᱪᱤᱠᱤ, ᱡᱟᱦᱟᱸ ᱱᱟᱜᱟᱢ ᱜᱩᱨᱩ ᱜᱚᱢᱠᱮ ᱥᱟᱶ ᱡᱚᱯᱲᱟᱣ ᱢᱮᱱᱟᱜᱼᱟ᱾ ᱛᱚ ᱚᱱᱮ ᱚᱱᱠᱟᱱ ᱢᱤᱫᱴᱟᱝ ᱴᱷᱟᱶ ᱨᱮ ᱦᱮᱡ ᱥᱮᱴᱮᱨ ᱦᱩᱭ ᱠᱟᱱᱟ᱾ ᱟᱵᱚ ᱵᱚ ᱥᱟᱱᱟᱢ ᱜᱮᱵᱚᱱ ᱵᱟᱰᱟᱭᱟ, 1977 ᱯᱚᱥᱪᱤᱢ ᱵᱟᱝᱞᱟ ᱨᱮᱱᱟᱜ ᱨᱟᱡᱽᱱᱤᱛᱤ ᱨᱮ ᱢᱤᱫᱴᱟᱝ ᱯᱚᱴ ᱯᱚᱨᱤᱵᱚᱨᱛᱚᱱ ᱦᱩᱭ ᱞᱮᱱᱟ᱾ ᱱᱚᱰᱮ ᱞᱮᱯᱷᱴ ᱯᱷᱨᱚᱱᱴ ᱠᱚᱸᱭᱮ ᱜᱟᱛᱟᱠ ᱥᱚᱨᱠᱟᱨ ᱦᱮᱡ ᱮᱱᱟᱭ 1977 ᱥᱟᱞ ᱨᱮ᱾ ᱚᱱᱟ ᱥᱟᱶ ᱥᱟᱶᱛᱮ 1979 ᱥᱟᱞ ᱱᱤᱛᱤᱜᱚᱛᱚ ᱵᱷᱟᱵᱽᱛᱮ 2 ᱡᱩᱱ, ᱥᱚᱢᱵᱷᱚᱵᱚᱛᱚ 2 ᱡᱩᱱ, ᱚᱞᱪᱤᱠᱤ ᱥᱤᱠᱨᱤᱛᱤ ᱮᱢᱟᱣᱟᱫᱟᱭ ᱱᱤᱛᱤᱜᱚᱛᱚ ᱵᱷᱟᱵᱽᱛᱮ᱾ ᱚᱱᱟ ᱛᱟᱭᱚᱢ 1979 ᱥᱟᱞ ᱱᱚᱵᱷᱮᱢᱵᱚᱨ ᱪᱟᱸᱫᱚ 17 ᱛᱟᱹᱨᱤᱠᱷ, ᱡᱟᱦᱟᱸ ᱦᱩᱲᱟᱹ ᱛᱷᱟᱱᱟ ᱠᱮᱸᱫᱽᱵᱚᱱᱟ ᱜᱚᱰᱟ ᱨᱮ, ᱡᱟᱦᱟᱸ ᱠᱮᱸᱫᱽᱵᱚᱱᱟ ᱰᱷᱟᱸᱜᱟᱜᱚᱰᱟ ᱡᱟᱦᱟᱸ ᱰᱟᱹᱦᱤ ᱨᱮ ᱜᱩᱨᱩ ᱜᱚᱢᱠᱮ ᱛᱟᱢᱟᱯᱟᱴᱟ ᱛᱮ ᱢᱟᱹᱱ ᱮᱢ ᱦᱩᱭ ᱞᱮᱱᱟ, ᱯᱚᱪᱷᱤᱢ ᱵᱚᱝᱜᱚ ᱠᱚᱸᱭᱮ ᱜᱟᱛᱟᱠ ᱥᱚᱨᱠᱟᱨ ᱯᱟᱦᱴᱟ ᱠᱷᱚᱱ᱾ ᱛᱚ ᱚᱱᱟᱨᱮ, ᱚᱱᱟ ᱴᱷᱟᱶ ᱵᱚᱱ ᱦᱮᱡ ᱟᱠᱟᱱᱟ᱾ ᱚᱱᱟ ᱡᱟᱭᱜᱟ ᱨᱮ ᱛᱮᱦᱮᱧ ᱢᱤᱫ ᱢᱟᱱᱚᱛᱟᱱ ᱥᱚᱸᱜᱮ ᱵᱚᱱ ᱜᱟᱯᱟᱞ ᱢᱟᱨᱟᱣᱟ, ᱡᱟᱦᱟᱸᱭ ᱚᱱᱟ ᱩᱱ ᱚᱠᱛᱚ ᱢᱤᱫᱴᱟᱝ, ᱩᱱ ᱥᱚᱢᱚᱭ ᱢᱮᱱ ᱜᱟᱱᱚᱜᱼᱟ, 34-35 ᱵᱚᱪᱷᱚᱨ ᱵᱚᱭᱮᱥ ᱨᱮᱱ ᱢᱤᱫᱴᱟᱝ ᱡᱩᱣᱟᱹᱱᱮ ᱛᱟᱦᱮᱸ ᱠᱟᱱᱟᱭ ᱩᱱ ᱥᱚᱢᱚᱭ᱾ ᱩᱱᱤ ᱢᱟᱱᱚᱛᱟᱱ ᱟᱜ ᱟᱹᱰᱤ ᱮᱱᱮᱢ ᱛᱟᱦᱮᱸ ᱠᱟᱱᱟ ᱚᱱᱟ ᱜᱩᱨᱩ ᱜᱚᱢᱠᱮ ᱥᱟᱨᱦᱟᱣ ᱨᱮᱱᱟᱜ ᱚᱱᱟ ᱡᱟᱦᱟᱸ ᱯᱨᱳᱜᱨᱟᱢ ᱮᱨᱮᱧᱡᱽ ᱨᱮ᱾ ᱢᱟᱱᱚᱛᱟᱱ ᱥᱟᱢ ᱥᱩᱱᱫᱚᱨ ᱦᱟᱸᱥᱫᱟ ᱜᱚᱢᱠᱮ ᱥᱟᱶ ᱛᱮᱦᱮᱧ ᱟᱵᱚ ᱵᱚᱱ ᱠᱩᱠᱞᱤ ᱨᱚᱯᱚᱲᱟ᱾ ᱢᱟ ᱢᱟᱱᱚᱛᱟᱱ, ᱡᱚᱦᱟᱨ᱾ ᱟᱪᱪᱷᱟ, ᱡᱟᱦᱟᱸ 1979 ᱥᱟᱞ ᱨᱮᱱᱟᱜ ᱱᱚᱵᱷᱮᱢᱵᱚᱨ ᱪᱟᱸᱫᱚ, 17 ᱱᱚᱵᱷᱮᱢᱵᱚᱨ᱾ 17 ᱱᱚᱵᱷᱮᱢᱵᱚᱨ, ᱛᱚ ᱚᱠᱟ ᱞᱮᱠᱟ ᱵᱷᱟᱵᱽᱛᱮ ᱱᱚᱣᱟ ᱦᱩᱲᱟᱹ ᱨᱮᱱᱟᱜ ᱠᱮᱱᱫᱽᱵᱚᱱᱟ ᱰᱷᱟᱸᱜᱟᱜᱚᱲᱟ ᱜᱚᱰᱟ ᱨᱮ ᱱᱚᱣᱟ ᱴᱷᱟᱶ ᱫᱚ ᱵᱟᱪᱷᱱᱟᱣ ᱞᱮᱱᱟ? ᱡᱚᱠᱷᱚᱱ ᱢᱚᱴᱟᱢᱩᱴᱤ ᱵᱟᱢᱯᱨᱚᱱᱛᱤ ᱥᱚᱨᱠᱟᱨ ᱨᱮᱱ ᱠᱟᱹᱢᱤ ᱪᱟᱹᱞᱩ ᱠᱚ ᱡᱟᱦᱟᱸᱭ ᱠᱚᱠᱚ ᱛᱟᱦᱮᱸ ᱠᱟᱱᱟ, ᱠᱟᱹᱢᱤ ᱦᱚᱲ ᱠᱚ, ᱢᱚᱱᱛᱨᱤ ᱠᱚ, ᱮᱢᱮᱞᱮ, ᱮᱢᱯᱤ ᱠᱚ, ᱩᱱᱠᱩ ᱡᱚᱛᱚ ᱦᱚᱲ ᱡᱚᱠᱷᱚᱱ ᱟᱠᱚ ᱠᱚ ᱜᱚᱴᱟ ᱠᱮᱫᱟ ᱡᱮ ᱱᱳᱭᱛᱤᱠ ᱵᱷᱟᱵᱽᱛᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱞᱪᱤᱠᱤ ᱦᱚᱨᱚᱯᱮ ᱵᱮᱱᱟᱣ ᱟᱠᱟᱫᱟ, ᱚᱱᱟ ᱫᱚ ᱟᱵᱚᱣᱟᱜ ᱞᱟᱦᱟᱛᱮ ᱚᱱᱟᱜᱮ ᱟᱵᱚ ᱫᱚ ᱢᱟᱱᱟᱣ ᱞᱟᱜᱟᱣ ᱵᱚᱱᱟ ᱮᱵᱚᱝ ᱥᱚᱨᱠᱟᱨ ᱴᱷᱮᱱ ᱵᱚᱱ ᱫᱟᱹᱵᱤᱭᱟ, ᱥᱮᱱᱴᱨᱟᱞ ᱜᱚᱨᱢᱮᱱᱴ ᱴᱷᱮᱱ, ᱡᱮ ᱱᱚᱣᱟ ᱜᱮ ᱥᱟᱱᱛᱟᱲ ᱦᱚᱲᱟᱜ ᱫᱚ ᱟᱠᱚᱣᱟᱜ ᱚᱞᱚᱜ ᱯᱟᱲᱦᱟᱣ, ᱟᱠᱚᱣᱟᱜ ᱠᱟᱹᱢᱤ, ᱡᱚᱢ ᱧᱩ, ᱡᱚᱛᱚ ᱠᱤᱪᱷᱩ ᱠᱚ ᱵᱩᱡᱽ ᱫᱟᱲᱮᱭᱟᱜᱼᱟ᱾ ᱟᱠᱚᱣᱟᱜ ᱵᱷᱟᱥᱟ ᱨᱮ ᱚᱞ ᱵᱟᱹᱱᱩᱜ ᱛᱮ ᱚᱥᱩᱵᱤᱫᱷᱟ ᱡᱟᱦᱟᱸ ᱦᱩᱭᱩᱜ ᱠᱟᱱ ᱛᱟᱦᱮᱸᱫ, ᱚᱱᱟ ᱨᱮᱭᱟᱜ ᱥᱩᱡᱳᱜᱽ ᱢᱤᱫᱴᱟᱝ ᱧᱟᱢ ᱟᱠᱟᱱᱟ᱾ ᱛᱚ ᱠᱟᱡᱮ ᱚᱱᱠᱟ ᱠᱟᱛᱮᱫ ᱡᱮᱞᱟ ᱨᱮ, ᱯᱚᱥᱪᱤᱢ ᱵᱟᱝᱞᱟ ᱠᱷᱚᱱ ᱡᱮᱞᱟ ᱨᱮ ᱦᱮᱡ ᱮᱱᱟ, ᱡᱮᱞᱟ ᱠᱷᱚᱱ ᱢᱚᱴᱟᱢᱩᱴᱤ ᱱᱚᱰᱮᱱ ᱠᱚ ᱡᱟᱦᱟᱸᱭ ᱠᱚᱠᱚ ᱛᱟᱦᱮᱸ ᱠᱟᱱᱟ, ᱩᱱ ᱡᱚᱠᱷᱟᱡ ᱫᱚ ᱢᱚᱱᱛᱨᱤ ᱚᱢᱵᱚᱨ ᱢᱩᱠᱷᱟᱨᱡᱤᱭ ᱛᱟᱦᱮᱸ ᱠᱟᱱᱟ, ᱟᱨᱚ ᱚᱵᱤᱱᱟᱥ ᱢᱟᱦᱟᱛᱚ, ᱥᱩᱵᱷᱟᱥ ᱢᱟᱦᱟᱛᱚ, ᱮᱵᱚᱝ ᱦᱚᱲ ᱠᱚ ᱢᱚᱫᱽᱫᱷᱮ ᱱᱚᱱᱫᱚᱞᱟᱞ ᱦᱟᱸᱥᱫᱟ, ᱛᱟᱨᱯᱚᱨᱮ ᱥᱩᱨᱮᱱ ᱢᱩᱨᱢᱩ, ᱛᱟᱨᱯᱚᱨᱮ ᱢᱤᱫᱴᱟᱝ ᱢᱚᱱᱛᱨᱤ ᱵᱟᱹᱧ ᱫᱤᱥᱟᱹᱭᱮ ᱠᱟᱱᱟ ᱱᱤᱛᱚᱜ ᱫᱚ᱾ ᱚᱱᱠᱟ ᱠᱟᱛᱮᱫ ᱡᱚᱛᱚ ᱦᱚᱲ ᱠᱚ ᱜᱚᱴᱟ ᱠᱮᱫᱟ, ᱛᱟᱦᱚᱞᱮ ᱯᱩᱨᱩᱞᱤᱭᱟᱹ ᱡᱮᱞᱟ ᱨᱮᱦᱚᱸ ᱚᱱᱠᱟ ᱫᱩᱲᱩᱵ ᱦᱩᱭᱱᱟ᱾ ᱫᱩᱲᱩᱵ ᱦᱩᱭ ᱠᱟᱛᱮ ᱥᱮᱥ ᱨᱮ ᱚᱸᱰᱮ ᱠᱷᱚᱡ ᱦᱩᱲᱟᱹ ᱨᱮ ᱦᱮᱡ ᱦᱩᱭᱱᱟ᱾ ᱦᱩᱲᱟᱹ ᱨᱮ ᱡᱚᱠᱷᱚᱱ ᱢᱤᱴᱤᱝ ᱦᱩᱭᱱᱟ, ᱩᱱ ᱫᱚ ᱤᱧ ᱦᱚᱧ ᱛᱟᱦᱮᱸ ᱠᱟᱱᱟ᱾ ᱮᱵᱚᱝ ᱢᱚᱴᱟᱢᱩᱴᱤ ᱤᱧ ᱠᱚ ᱢᱤᱛᱟᱹᱧ ᱠᱟᱱᱟ, ᱛᱟᱦᱚᱞᱮ ᱱᱚᱰᱮ ᱟᱵᱚ ᱦᱩᱲᱟᱹ ᱛᱷᱟᱱᱟ ᱨᱮ, ᱚᱠᱟ ᱦᱩᱲᱟᱹ ᱛᱷᱟᱱᱟ ᱨᱮ ᱜᱚᱴᱟ ᱦᱩᱭ ᱠᱟᱱᱟ, ᱦᱩᱲᱟᱹ ᱛᱷᱟᱱᱟ ᱨᱮ ᱚᱠᱟ ᱴᱷᱮᱡ? ᱛᱚ ᱩᱱ ᱡᱚᱠᱷᱟᱡ ᱤᱧᱤᱧ ᱢᱮᱱ ᱠᱮᱫᱟ, ᱱᱚᱰᱮ ᱠᱮᱥᱵᱚᱲᱟ ᱰᱷᱟᱜᱟᱜᱚᱲᱟ ᱨᱮ ᱢᱤᱫᱴᱟᱝ ᱠᱷᱮᱞᱟᱨ ᱢᱟᱴᱷ ᱢᱮᱱᱟᱜᱼᱟ᱾ ᱚᱱᱟ ᱢᱟᱴᱷ ᱦᱚᱸ ᱠᱷᱩᱵ ᱵᱷᱟᱹᱜᱤ ᱢᱟᱴᱷ, ᱮᱵᱚᱝ ᱡᱳᱜᱟᱡᱳᱜᱽ ᱨᱮᱭᱟᱜ ᱦᱚᱸ ᱥᱩᱵᱤᱫᱷᱟ ᱢᱮᱱᱟᱜᱼᱟ᱾ ᱠᱟᱡᱮ ᱱᱚᱰᱮ ᱜᱮ ᱠᱚᱨᱟᱣ ᱞᱮᱠᱷᱟᱡ ᱜᱮ ᱵᱷᱟᱹᱜᱤᱜᱼᱟ᱾ ᱮᱵᱚᱝ 3-4 ᱞᱟᱠᱷ ᱦᱚᱲ ᱫᱚ ᱱᱚᱣᱟ ᱜᱚᱰᱟ ᱨᱮᱠᱚ ᱢᱤᱴᱤᱝ ᱦᱚᱸᱠᱚ ᱟᱸᱡᱚᱢ ᱫᱟᱲᱮᱭᱟᱜᱼᱟ, ᱥᱟᱦᱚᱵ ᱦᱚᱸᱠᱚ ᱥᱟᱦᱚᱵᱼᱟ, ᱧᱤᱫᱟᱹ ᱥᱟᱝᱥᱠᱨᱤᱛᱤᱠ ᱚᱱᱩᱥᱴᱷᱟᱱ ᱦᱩᱭᱩᱜᱼᱟ, ᱱᱚᱣᱟ ᱠᱚᱦᱚᱸ ᱜᱟᱱᱚᱜᱚᱜᱼᱟ᱾ ᱛᱚ ᱠᱟᱡᱮᱭ ᱞᱟᱦᱟ ᱦᱤᱞᱳᱜ ᱢᱚᱴᱟᱢᱩᱴᱤ ᱵᱷᱚᱞᱮᱱᱴᱤᱭᱟᱨ ᱠᱚ, ᱠᱚᱲᱟ ᱜᱤᱫᱽᱨᱟᱹ ᱵᱷᱚᱞᱮᱱᱴᱤᱭᱟᱨ 500, ᱟᱨ ᱠᱩᱲᱤ ᱦᱚᱯᱚᱱ ᱥᱮᱪᱪᱷᱟᱥᱮᱵᱤᱠᱟ ᱦᱤᱥᱟᱹᱵ ᱛᱮ ᱞᱟᱦᱟ ᱦᱤᱞᱳᱜ ᱜᱮ ᱡᱩᱛ ᱦᱩᱭ ᱞᱮᱱᱟ, ᱞᱟᱦᱟ ᱦᱤᱞᱳᱜ ᱜᱮ ᱩᱱᱠᱩ ᱦᱚᱸ ᱦᱤᱡᱩᱜ ᱱᱮᱣᱛᱟ ᱦᱩᱭ ᱞᱮᱱᱟ 1500᱾ ᱮᱵᱚᱝ ᱡᱮ ᱦᱤᱞᱳᱜ ᱨᱤᱥᱮᱯᱥᱚᱱ ᱦᱟᱸᱜ ᱦᱩᱭᱩᱜ ᱠᱟᱱᱟ, ᱮᱱ ᱦᱤᱞᱳᱜ ᱞᱟᱦᱟ ᱨᱮᱜᱮ ᱩᱱᱠᱩ ᱫᱚ ᱞᱟᱹᱜᱤᱫ ᱛᱮ ᱤᱭᱩᱱᱤᱯᱷᱚᱨᱢ, ᱥᱟᱫᱟ ᱥᱟᱹᱲᱤ, ᱞᱟᱞ ᱯᱟᱲ ᱥᱟᱹᱲᱤ ᱵᱟᱸᱫᱮ ᱠᱟᱛᱮ, ᱛᱷᱤᱨᱤ ᱨᱮ ᱫᱟᱜ ᱫᱤᱯᱤᱞ ᱠᱟᱛᱮ, 79 ᱥᱟᱞ ᱨᱮᱭᱟᱜ 17ᱭ ᱱᱚᱵᱷᱮᱢᱵᱚᱨ ᱦᱤᱞᱳᱜ ᱦᱩᱲᱟᱹ ᱨᱮᱭᱟᱜ ᱵᱞᱚᱠ ᱯᱷᱮᱰ ᱢᱤᱫᱴᱟᱝ ᱵᱟᱸᱫᱷ ᱠᱷᱚᱱ ᱫᱟᱜ ᱫᱤᱯᱤᱞ ᱠᱟᱛᱮ ᱵᱟᱨᱭᱟ ᱞᱟᱭᱤᱱ ᱛᱮᱠᱚ ᱦᱮᱡ ᱞᱮᱱᱟ ᱦᱩᱲᱟᱹ ᱯᱨᱚᱯᱟᱨ ᱟᱛᱳ ᱟᱛᱳ ᱛᱮ, ᱱᱚᱝᱠᱟᱛᱮ ᱦᱟᱡᱟᱨ ᱦᱟᱡᱟᱨ ᱦᱚᱲ ᱛᱟᱭᱱᱚᱢ ᱛᱮ, ᱢᱟᱱᱮ ᱡᱟ ᱚᱵᱚᱥᱛᱷᱟ ᱦᱩᱭ ᱞᱮᱱᱟ, ᱚᱱᱟ ᱫᱚ ᱵᱟᱝ ᱧᱮᱞ ᱞᱮᱠᱷᱟᱡ ᱫᱚ ᱱᱤᱝᱠᱟᱱ ᱦᱚᱲ ᱫᱚ ᱵᱷᱟᱥᱟ ᱫᱚ ᱢᱟᱱᱮ ᱴᱷᱤᱠ ᱢᱚᱛᱚ ᱵᱟᱹᱧ ᱢᱮᱱ ᱫᱟᱲᱮᱭᱟᱜ ᱠᱟᱱᱟ, ᱚᱱᱠᱟ ᱚᱵᱚᱥᱛᱷᱟ ᱦᱩᱭᱱᱟ᱾ ᱟᱹᱰᱤ ᱢᱤᱫᱴᱟᱝ ᱩᱱᱢᱟᱫᱚᱱᱟ ᱛᱳᱭᱨᱤ ᱞᱮᱱᱟ᱾ ᱦᱮᱸ, ᱮᱠᱫᱚᱢ ᱚᱱᱟ ᱫᱚ ᱟᱹᱰᱤ ᱩᱱᱢᱟᱫ, ᱠᱩᱥᱤ ᱨᱟᱹᱥᱠᱟᱹ᱾ ᱦᱮᱸ, ᱦᱮᱸ᱾